ᱨᱳᱢᱟᱱᱴᱤᱠ ᱨᱳᱢᱟᱱᱴᱤᱠ ᱫᱟᱸᱥᱟᱭ ᱥᱮᱨᱮᱧ ᱦᱤᱡᱩᱜ ᱠᱟᱱᱟ, ᱡᱟᱦᱟᱸ ᱫᱚ ᱟᱵᱚ ᱮᱞᱵᱟᱢ ᱵᱷᱤᱰᱤᱭᱳ ᱨᱮᱵᱚᱱ ᱧᱮᱞ ᱧᱟᱢ ᱫᱟᱲᱮᱭᱟᱜᱼᱟ᱾ ᱪᱮᱫᱟᱜ ᱥᱮ ᱟᱵᱚ ᱥᱮᱫᱟᱭ ᱛᱟᱦᱮᱸ ᱞᱮᱱ ᱛᱟᱵᱚᱱᱟ ᱟᱵᱚᱱᱟᱜ ᱠᱟᱞᱪᱟᱨ ᱨᱮ ᱛᱩᱢᱫᱟᱜ ᱴᱟᱢᱟᱠ ᱟᱛᱮ ᱜᱩᱰ ᱜᱩᱰ ᱫᱟᱸᱥᱟᱭ ᱵᱚᱱ ᱥᱮᱨᱮᱧ ᱛᱟᱦᱮᱸᱫ ᱪᱷᱟᱛᱟ ᱠᱚᱨᱮ ᱭᱟ ᱯᱷᱤᱨ ᱟᱛᱳ ᱟᱛᱳ ᱫᱟᱬᱟ ᱫᱟᱬᱟ ᱛᱮ᱾ ᱞᱮᱠᱤᱱ ᱚᱱᱟ ᱡᱟᱢᱟᱱᱟ ᱪᱟᱵᱟ ᱠᱟᱛᱮ ᱢᱚᱰᱟᱨᱱ ᱡᱟᱢᱟᱱᱟ ᱨᱮᱵᱚᱱ ᱵᱚᱫᱚᱞᱱᱟ᱾ ᱱᱤᱛᱚᱜ ᱮᱞᱵᱟᱢ ᱵᱷᱤᱰᱤᱭᱳ ᱨᱮ ᱥᱴᱩᱰᱤᱭᱳ ᱨᱮᱠᱚ ᱥᱮᱨᱮᱧᱮᱫ ᱠᱟᱱ ᱛᱟᱵᱚᱱᱟ ᱟᱹᱰᱤ ᱨᱳᱢᱟᱱᱴᱤᱠ ᱨᱳᱢᱟᱱᱴᱤᱠ ᱫᱟᱸᱥᱟᱭ ᱥᱮᱨᱮᱧ, ᱡᱟᱦᱟᱸ ᱫᱚ ᱟᱵᱚᱣᱟᱜ ᱥᱚᱢᱟᱡᱽ ᱠᱷᱟᱹᱛᱤᱨ, ᱥᱚᱢᱟᱡᱽ ᱵᱟᱧᱪᱟᱣ ᱠᱷᱟᱹᱛᱤᱨ, ᱥᱚᱢᱟᱡᱽ ᱞᱟᱹᱜᱤᱫ ᱪᱮᱫ ᱞᱮᱠᱟᱛᱮ ᱟᱵᱚ ᱵᱚᱱ ᱵᱟᱧᱪᱟᱜᱼᱟ, ᱥᱮ ᱵᱟᱝ? ᱛᱚ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱠᱟᱱᱟ᱾ ᱰᱟᱺᱜᱩᱣᱟᱹ ᱠᱚᱲᱟ ᱠᱚ ᱱᱮᱛᱟᱨ ᱟᱹᱰᱤ ᱡᱟᱹᱥᱛᱤ ᱜᱮ ᱫᱟᱸᱥᱟᱭ ᱥᱮᱨᱮᱧ ᱯᱮ ᱞᱟᱭᱤᱠ ᱠᱟᱱᱟ, ᱯᱮ ᱠᱩᱥᱤᱭᱟᱜ ᱠᱟᱱᱟ᱾ ᱛᱚ ᱚᱱᱠᱟᱱ ᱥᱮᱨᱮᱧ ᱜᱮ ᱟᱯᱮ ᱞᱟᱹᱜᱤᱫ ᱛᱮᱦᱮᱧ ᱟᱹᱜᱩ ᱠᱟᱫᱟ, ᱡᱟᱦᱟᱸ ᱠᱚ ᱢᱮᱛᱟᱜᱼᱟ ᱥᱚᱢᱟᱡᱽ ᱠᱷᱟᱹᱛᱤᱨ᱾ ᱟᱨ ᱥᱚᱢᱟᱡᱽ ᱠᱷᱟᱹᱛᱤᱨ ᱱᱤᱭᱟᱹ ᱜᱮ ᱠᱤ ᱟᱢᱨᱮᱱ ᱯᱚᱨᱤᱵᱟᱨ ᱨᱮᱱ ᱜᱤᱫᱽᱨᱟᱹ ᱵᱟᱠᱚ ᱦᱩᱭᱩᱜ ᱠᱟᱱ ᱠᱷᱟᱱ, ᱛᱚ ᱟᱛᱳ ᱦᱚᱲ ᱠᱚ ᱢᱮᱱᱟ ᱠᱤ ᱩᱱᱤ ᱨᱮᱱ ᱵᱟᱹᱦᱩ ᱠᱩᱲᱤ ᱪᱮᱫᱟᱜ ᱵᱟᱹᱠᱤᱱ ᱜᱤᱫᱽᱨᱟᱹ ᱫᱟᱲᱮᱭᱟᱠᱚ ᱠᱟᱱᱟ᱾ ᱛᱚ ᱚᱱᱟ ᱞᱟᱹᱜᱤᱫ ᱛᱮ ᱱᱤᱭᱟᱹ ᱥᱮᱨᱮᱧ ᱠᱚ ᱫᱚᱦᱚ ᱠᱟᱜ ᱠᱟᱱᱟ ᱥᱚᱢᱟᱡᱽ ᱠᱷᱟᱹᱛᱤᱨ᱾ ᱟᱨ ᱥᱮᱨᱮᱧᱮᱫ ᱠᱟᱱᱟ ᱠᱚ, ᱵᱟᱝ ᱫᱚ ᱥᱮᱨᱢᱟ ᱠᱚᱯᱟᱞ ᱵᱟᱹᱲᱤᱡ ᱜᱮᱛᱤᱧ, ᱵᱟᱝ ᱫᱚ ᱵᱟᱹᱦᱩ ᱠᱩᱲᱤ, ᱪᱮᱫ ᱟᱭᱢᱟ ᱞᱮᱠᱟᱱ ᱥᱮᱨᱮᱧ᱾ ᱳᱠᱮ᱾ ᱥᱮᱨᱢᱟ ᱯᱟᱹᱨᱤ ᱵᱚᱸᱜᱟ ᱠᱩᱲᱤ ᱠᱷᱚᱱ ᱵᱟᱹᱲᱛᱤ ᱪᱚᱨᱚᱠᱮ᱾ ᱥᱮᱨᱢᱟ ᱯᱟᱹᱨᱤ ᱵᱚᱸᱜᱟ ᱠᱩᱲᱤ ᱠᱷᱚᱱ ᱵᱟᱹᱲᱛᱤ ᱪᱚᱨᱚᱠᱮ᱾